ᱥᱮᱴᱮᱨᱮᱫ ᱠᱟᱱᱟ, ᱱᱚᱜᱼᱚᱭ ᱛᱷᱚᱲᱟ ᱜᱟᱱ ᱞᱟᱥᱴ ᱥᱤᱱ ᱥᱮᱫ ᱪᱟᱞᱟᱣ ᱠᱟᱱᱟ, ᱛᱷᱚᱲᱟ ᱱᱚᱜᱼᱚᱭ ᱯᱩᱨᱟ ᱮᱠᱴᱚᱨ ᱦᱚᱸ ᱤᱭᱟᱹ ᱨᱮ ᱢᱮᱱᱟᱭᱟ, ᱠᱮᱨᱮᱠᱴᱟᱨ ᱨᱮ᱾ ᱦᱟᱭ ᱜᱟᱭᱥ, ᱟᱨᱦᱚᱸ ᱛᱮᱦᱮᱧ ᱪᱤᱞᱤ ᱧᱤᱫᱟᱹ ᱧᱤᱫᱟᱹ ᱟᱞᱮ ᱞᱮ ᱢᱚᱰᱷᱟᱣ ᱠᱟᱱᱟ᱾ ᱪᱤᱞᱤ ᱟᱹᱣᱲᱤ ᱫᱚ ᱟᱞᱚ ᱯᱮ ᱜᱩᱱᱟᱹᱱᱚᱜ ᱞᱮᱭᱟ᱾ ᱱᱟᱣᱟ ᱵᱷᱤᱰᱤᱭᱳ ᱟᱹᱜᱩ ᱠᱟᱛᱮ ᱤᱧ ᱥᱮᱴᱮᱨ ᱠᱟᱱᱟ᱾ ᱟᱨ ᱛᱮᱦᱮᱧ ᱞᱮ ᱪᱟᱞᱟᱜ ᱠᱟᱱᱟ ᱟᱞᱮ ᱥᱴᱩᱰᱤᱭᱳ ᱛᱮ᱾ ᱟᱨ ᱮᱠᱪᱩᱭᱮᱞᱤ ᱥᱟᱱᱛᱟᱲ ᱟᱲᱟᱝ ᱚᱯᱷᱤᱥᱤᱭᱟᱞ ᱨᱮᱭᱟᱜ ᱢᱤᱫᱴᱮᱱ ᱮᱞᱵᱟᱢ ᱨᱮᱭᱟᱜ ᱮᱰᱤᱴᱤᱝ ᱪᱟᱞᱟᱜ ᱠᱟᱱᱟ᱾ ᱟᱨ ᱵᱟᱝᱞᱮ ᱠᱚᱢᱯᱞᱤᱴ ᱠᱟᱜ ᱦᱤᱥᱟᱹᱵ ᱛᱮ ᱱᱟᱭᱤᱴ ᱱᱟᱭᱤᱴ ᱠᱷᱟᱹᱞᱤ ᱧᱤᱫᱟᱹ ᱧᱤᱫᱟᱹ ᱞᱮ ᱮᱰᱤᱴᱤᱝ ᱫᱟ᱾ ᱟᱨ ᱱᱚᱜᱼᱚᱭ ᱞᱮ ᱢᱚᱰᱷᱟᱣ ᱠᱟᱱᱟ, ᱛᱮᱦᱮᱧ ᱫᱚ ᱯᱟᱥᱮᱡ ᱠᱚᱢᱯᱞᱤᱴ ᱦᱩᱭᱩᱜ ᱛᱟᱞᱮᱭᱟ᱾ ᱟᱨ ᱚᱱᱟ ᱠᱷᱟᱹᱛᱤᱨ ᱱᱚᱜᱼᱚᱭ ᱞᱮ ᱪᱟᱞᱟᱜ ᱠᱟᱱᱟ᱾ ᱧᱮᱞᱮᱫ ᱞᱮᱭᱟ ᱯᱮ, ᱯᱮ ᱦᱚᱲ ᱢᱮᱱᱟᱜ ᱟᱠᱟᱫ ᱞᱮᱭᱟ, ᱱᱩᱠᱤᱱ ᱵᱟᱨ ᱦᱚᱲ ᱞᱟᱦᱟᱨᱮ ᱟᱨ ᱤᱧ ᱜᱮ ᱰᱟᱦᱟᱨ ᱨᱮ ᱢᱮᱱᱟᱜ ᱞᱮᱭᱟ᱾ ᱟᱨ ᱪᱟᱞᱟᱜ ᱠᱟᱱᱟᱞᱮ, ᱥᱮᱱ ᱛᱤᱭᱳᱜ ᱞᱟᱹᱜᱤᱫ ᱞᱮ ᱥᱴᱩᱰᱤᱭᱳ᱾ ᱟᱨᱤᱧ ᱩᱫᱩᱜ ᱟᱵᱚᱱᱟ ᱪᱮᱫ ᱞᱮᱠᱟ᱾ ᱦᱚᱸᱜᱼᱚᱭ ᱛᱚ ᱜᱟᱭᱥ, ᱟᱞᱮ ᱱᱤᱛ ᱜᱮᱞᱮ ᱛᱤᱭᱳᱜ ᱠᱮᱫᱟ ᱥᱴᱩᱰᱤᱭᱳ᱾ ᱮᱠᱪᱩᱭᱮᱞᱤ ᱦᱚᱸ ᱚᱸᱰᱮ ᱥᱤᱨᱯᱤᱧ ᱟᱨ ᱦᱚᱸ ᱚᱸᱰᱮ ᱛᱟᱞᱟ ᱢᱟᱨᱟ ᱜᱮᱭᱟ᱾ ᱟᱨ ᱢᱤᱫ ᱦᱚᱲᱮ ᱥᱮᱱ ᱟᱠᱟᱱᱟᱭ ᱪᱟᱹᱵᱷᱤ ᱟᱹᱜᱩ, ᱟᱨ ᱪᱟᱹᱵᱷᱤ ᱟᱹᱜᱩᱭᱟ ᱟᱨᱮ ᱠᱷᱩᱞᱟᱹᱭᱟ ᱟᱨ ᱞᱮ ᱵᱚᱞᱚᱜᱼᱟ᱾ ᱛᱚ ᱱᱚᱣᱟ ᱛᱷᱚᱲᱟ ᱥᱟᱺᱜᱤᱧ ᱧᱚᱜ ᱠᱷᱚᱡ ᱤᱧ ᱩᱫᱩᱜ ᱟᱵᱚᱱᱟ᱾ ᱮᱠᱪᱩᱭᱮᱞᱤ ᱱᱚᱣᱟ ᱫᱚ ᱚᱲᱟᱜ ᱦᱩᱭᱱᱟ᱾ ᱛᱚ ᱱᱚᱣᱟ ᱫᱚ ᱥᱟᱭᱤᱰ ᱠᱷᱚᱡ ᱫᱩᱣᱟᱹᱨ ᱢᱮᱱᱟᱜᱼᱟ ᱥᱴᱩᱰᱤᱭᱳ ᱨᱮᱭᱟᱜ ᱫᱚ᱾ ᱮᱠᱪᱩᱭᱮᱞᱤ ᱯᱨᱚᱵᱞᱮᱢ ᱟᱞᱚ ᱦᱩᱭᱩᱜ ᱞᱟᱹᱜᱤᱫ ᱵᱷᱤᱛᱨᱤ ᱥᱮᱫ ᱠᱷᱚᱡ ᱵᱚᱞᱚᱜ ᱫᱚ᱾ ᱦᱳᱭ ᱱᱟ? ᱦᱳᱭ᱾ ᱮᱠᱴᱟ ᱜᱟᱱ᱾ ᱢᱟᱦᱤ ᱵᱮ, ᱱᱚᱰᱮᱭᱟ, ᱱᱚᱰᱮᱭᱟ, ᱮᱨᱚᱠᱚᱢ ᱠᱤ ᱮᱠᱴᱟ ᱜᱟᱱ ᱡᱮᱢᱚᱱ᱾ ᱛᱟᱨᱟ ᱡᱷᱤᱡ ᱦᱩᱭᱱᱟ᱾ ᱟᱨ ᱤᱧ ᱡᱚᱛᱚᱧ ᱠᱷᱩᱞᱟᱹᱣ ᱞᱟᱹᱜᱤᱫ᱾ ᱛᱮᱦᱮᱧ ᱢᱮᱱᱟᱜ ᱟᱠᱟᱫ ᱞᱮᱭᱟ ᱥᱴᱩᱰᱤᱭᱳ ᱨᱮ, ᱧᱮᱞ ᱫᱟᱲᱮᱭᱟᱜ ᱠᱟᱱᱟ ᱵᱚᱱ ᱛᱷᱚᱲᱟ ᱥᱟ ᱱᱚᱰᱮ ᱮᱰᱤᱴᱤᱝ ᱛᱮᱦᱮᱧ ᱢᱮᱱᱟᱜᱼᱟ᱾ ᱥᱟᱱᱛᱟᱞᱤ ᱮᱞᱵᱟᱢ ᱟᱞᱮ ᱵᱮᱱᱟᱣ ᱟᱠᱟᱫ ᱞᱮ, ᱟᱫᱚ ᱚᱱᱟ ᱨᱮᱭᱟᱜ ᱮᱰᱤᱴᱤᱝ ᱛᱮᱦᱮᱧ ᱢᱮᱱᱟᱜᱼᱟ᱾ ᱟᱫᱚ ᱚᱱᱟ ᱠᱷᱟᱹᱛᱤᱨ ᱱᱚᱰᱮ ᱦᱮᱡ ᱦᱩᱭ ᱠᱟᱱᱟ ᱥᱴᱩᱰᱤᱭᱳ ᱨᱮ᱾ ᱟᱨ ᱱᱚᱣᱟ ᱥᱴᱩᱰᱤᱭᱳ ᱨᱮᱭᱟᱜ ᱧᱩᱛᱩᱢ ᱪᱮᱫ ᱠᱟᱱᱟ? ᱢᱟᱫᱚᱞ ᱥᱴᱩᱰᱤᱭᱳ᱾ ᱟᱨ ᱛᱮᱦᱮᱧ ᱫᱚ ᱥᱟᱱᱛᱟᱞ ᱟᱲᱟᱝ ᱚᱯᱷᱤᱥᱤᱭᱟᱞ ᱨᱮᱭᱟᱜ ᱚᱱᱟ ᱪᱮᱱᱮᱞ ᱨᱮᱭᱟᱜ ᱵᱷᱤᱰᱤᱭᱳ ᱛᱮᱦᱮᱧ ᱮᱰᱤᱴᱤᱝ ᱢᱮᱱᱟᱜᱼᱟ ᱱᱚᱰᱮ᱾ ᱮᱠᱪᱩᱭᱮᱞᱤ ᱱᱟᱣᱟ ᱵᱷᱤᱰᱤᱭᱳ ᱞᱮ ᱥᱩᱴ ᱠᱟᱫᱟ, ᱮᱞᱵᱟᱢ ᱞᱮ ᱥᱩᱴ ᱠᱟᱫᱟ, ᱟᱨ ᱚᱱᱟ ᱮᱰᱤᱴᱤᱝ ᱢᱮᱱᱟᱜᱼᱟ᱾ ᱟᱫᱚ ᱚᱱᱟ ᱠᱷᱟᱹᱛᱤᱨ ᱱᱚᱰᱮ ᱦᱮᱡ ᱦᱩᱭ ᱠᱟᱱᱟ᱾ ᱧᱮᱞ ᱫᱟᱲᱮᱭᱟᱜ ᱠᱟᱱ ᱜᱮᱭᱟ ᱵᱚᱱ ᱥᱴᱩᱰᱤᱭᱳ ᱠᱚ᱾ ᱱᱩᱭ ᱦᱩᱭᱩᱜ ᱠᱟᱱᱟ ᱡᱳᱱᱟᱥ ᱦᱮᱢᱵᱨᱚᱢ, ᱟᱨ ᱱᱩᱭ ᱢᱮᱱᱟᱭᱟ ᱮᱰᱤᱴᱤᱝ ᱞᱟᱹᱜᱤᱫ ᱛᱮ ᱱᱟᱦᱟᱜ᱾ ᱱᱚᱢᱚᱥᱠᱟᱨ᱾ ᱟᱨ ᱧᱮᱞ ᱫᱟᱲᱮᱭᱟᱜ ᱠᱟᱱ ᱜᱮᱭᱟ ᱵᱚᱱ, ᱯᱩᱨᱟᱹ ᱥᱴᱩᱰᱤᱭᱳᱧ ᱩᱫᱩᱜ ᱟᱵᱚᱱᱟᱹᱧ᱾ ᱱᱚᱜᱼᱚᱭ ᱦᱩᱭᱩᱜ ᱠᱟᱱᱟ ᱜᱤᱴᱟᱨ, ᱜᱤᱴᱟᱨ ᱯᱷᱮᱰ ᱨᱤᱧ ᱫᱚᱦᱚ ᱠᱟᱜᱼᱟ, ᱵᱟᱭ ᱪᱟᱱᱥ ᱱᱚᱰᱮ ᱵᱷᱤᱸᱫᱟᱹᱲ ᱦᱩᱭ ᱫᱟᱲᱮᱭᱟᱜᱼᱟ᱾ ᱚᱱᱟ ᱠᱷᱟᱹᱛᱤᱨ ᱚᱱᱟ ᱠᱚᱫᱚ ᱮᱠᱮᱱ ᱥᱳᱯᱷᱟ ᱠᱟᱱᱟ᱾ তার মানে এটা নিচে থাকবে। দেখুন, বাজায় দেখুন না, यहाँ पे देख सकते हैं। একটা নেই, হ্যাঁ? দেখুন, একটা গান বাজায়। ᱤᱧ ᱵᱟᱡᱟᱣᱮᱫ ᱠᱟᱱ ᱛᱟᱦᱮᱱ ᱜᱤᱴᱟᱨ᱾ ᱟᱨ ᱧᱮᱞ ᱫᱟᱲᱮᱭᱟᱜ ᱠᱟᱱᱟ ᱵᱚᱱ, ᱢᱟᱫᱟᱞ ᱥᱴᱩᱰᱤᱭᱳ ᱠᱟᱱᱟ᱾ ᱱᱚᱣᱟ ᱥᱴᱩᱰᱤᱭᱳ ᱨᱮ ᱱᱤᱛᱚᱜ ᱫᱚ ᱮᱠᱪᱩᱭᱮᱞᱤ ᱠᱚᱢᱯᱞᱤᱴ ᱵᱟᱝ ᱦᱩᱭ ᱠᱟᱱᱟ, ᱵᱮᱱᱟᱜ ᱠᱟᱱᱟ᱾ ᱟᱫᱚ ᱱᱟᱣᱟ ᱱᱟᱣᱟ ᱠᱷᱚᱡ ᱜᱮ ᱟᱞᱮ ᱫᱚᱞᱮ ᱤᱭᱩᱡᱽ ᱫᱟ ᱟᱨ ᱟᱹᱣᱨᱤ ᱞᱮ ᱵᱮᱱᱟᱣᱟ᱾ ᱟᱨ ᱦᱚᱸᱜᱼᱚᱭ ᱧᱮᱞᱚᱜ ᱠᱟᱱᱟ, ᱱᱚᱸᱰᱮ ᱠᱚ ᱥᱚᱝᱟ᱾ ᱮᱠᱪᱩᱭᱮᱞᱤ ᱤᱧ ᱠᱷᱚᱡ ᱫᱚ ᱟᱹᱰᱤ ᱩᱥᱩᱞ ᱜᱮᱭᱟ, ᱱᱚᱸᱰᱮ ᱠᱷᱚᱡ ᱥᱚᱝ ᱜᱟᱱᱚᱜᱼᱟ᱾ ᱟᱨ ᱚᱠᱟ ᱥᱮᱫ ᱨᱮ ᱥᱩᱭᱤᱪ ᱢᱮᱱᱟᱜᱼᱟ? इसको अभी कहाँ कहाँ पे लगाना है? ᱛᱚ ᱜᱟᱭᱥ, ᱤᱧ ᱚᱱ ᱠᱮᱜᱼᱟᱹᱧ ᱟᱨ ᱧᱮᱞ ᱫᱟᱲᱮᱭᱟᱜ ᱠᱟᱱᱟ ᱵᱚᱱ, ᱱᱚᱸᱰᱮ ᱦᱟᱭ ᱠᱳᱣᱟᱞᱤᱴᱤ ᱨᱮᱭᱟᱜ ᱢᱟᱭᱤᱠ ᱢᱮᱱᱟᱜᱼᱟ᱾ ᱮᱠᱪᱩᱭᱮᱞᱤ ᱱᱚᱸᱰᱮ ᱥᱚᱝ ᱡᱚᱠᱷᱟᱡ ᱱᱚᱸᱰᱮ ᱥᱚᱝ ᱡᱟᱹᱨᱩᱲ ᱠᱟᱱᱟ᱾ ᱟᱨ ᱚᱸᱰᱮ ᱢᱟᱭᱤᱠ ᱤᱭᱟᱹ ᱛᱮ ᱢᱮᱱᱟᱜᱼᱟ, ᱦᱮᱰᱯᱷᱳᱱ ᱛᱮᱫ ᱦᱚᱸ ᱚᱸᱰᱮ ᱠᱟᱱᱟ᱾ ᱧᱮᱞ ᱫᱟᱲᱮᱭᱟᱜ ᱠᱟᱱᱟ ᱵᱚᱱ, ᱱᱤᱛᱚᱜ ᱟᱞᱮ ᱞᱮ ᱫᱩᱲᱩᱵᱚᱜ ᱠᱟᱱᱟ ᱟᱨ ᱚᱱ ᱦᱩᱭᱩᱜ ᱠᱟᱱᱟ, ᱚᱱ ᱵᱟᱲᱟ ᱞᱮᱱ ᱜᱮ᱾ ᱛᱚ ᱜᱟᱭᱥ, ᱮᱰᱤᱴᱤᱝ ᱪᱟᱹᱞᱩ ᱠᱟᱱᱟ ᱱᱤᱛᱚᱜ᱾ ᱟᱨ ᱧᱮᱞ ᱫᱟᱲᱮᱭᱟᱜ ᱠᱟᱱᱟ ᱵᱚᱱ ᱚᱸᱰᱮ ᱠᱤᱪᱷᱩ ᱚᱸᱰᱮ ᱢᱮᱱᱟᱜᱼᱟ᱾ ᱛᱚ ᱧᱮᱞᱟᱵᱚᱱ ᱛᱮᱦᱮᱧᱟᱜ ᱮᱰᱤᱴᱤᱝ ᱟᱨ ᱛᱤᱱᱟᱹᱜ ᱦᱟᱹᱵᱤᱡ ᱪᱟᱞᱟᱜ ᱠᱟᱱᱟ, ᱠᱚᱢᱯᱞᱤᱴ ᱥᱮ ᱪᱟᱞᱟᱣ ᱠᱟᱱᱟ᱾ ᱠᱚᱢᱯᱞᱤᱴ ᱞᱮᱱᱠᱷᱟᱡ ᱦᱟᱸᱜ ᱧᱮᱞ ᱤᱫᱤᱭᱟᱵᱚᱱ᱾ ᱦᱳᱭ ᱛᱚ ᱜᱟᱭᱥ, ᱛᱮᱦᱮᱧᱟᱜ ᱮᱰᱤᱴᱤᱝ ᱫᱚ ᱱᱚᱰᱮ ᱜᱮᱞᱮ ᱢᱩᱪᱟᱹᱫ ᱟᱠᱟᱫᱼᱟ᱾ ᱟᱨ ᱟᱹᱰᱤ ᱜᱟᱱ ᱧᱤᱫᱟᱹ ᱦᱩᱭᱱᱟ, ᱚᱲᱟᱜ ᱪᱟᱞᱟᱜ ᱨᱮᱭᱟᱜ ᱮᱠᱪᱩᱭᱮᱞᱤ ᱠᱷᱟᱡ ᱪᱟᱞᱟᱜ ᱪᱟᱞᱟᱜ ᱛᱮ ᱪᱮᱫ ᱩᱱᱟᱹᱜ ᱯᱨᱚᱵᱞᱮᱢ ᱦᱩᱭᱩᱜᱼᱟ᱾ ᱠᱷᱟᱡ ᱧᱮᱞᱟᱯᱮ ᱴᱟᱭᱤᱢ ᱛᱤᱱᱟᱹᱜ ᱦᱩᱭ ᱠᱟᱱᱟ, ᱩᱫᱩᱜ ᱵᱚᱱᱟᱹᱧ᱾ ᱱᱚᱜᱼᱚᱭ ᱧᱮᱞ ᱫᱟᱲᱮᱭᱟᱜ ᱠᱟᱱᱟ ᱵᱚᱱ, 1:50, 1:50 ᱦᱩᱭ ᱠᱟᱱᱟ ᱴᱟᱭᱤᱢ᱾ ᱟᱨ ᱮᱠᱪᱩᱭᱮᱞᱤ ᱟᱹᱰᱤ ᱜᱟᱱ ᱧᱤᱫᱟᱹᱭᱮᱱᱟ, ᱱᱟᱭᱤᱴ ᱠᱟᱱᱟ ᱵᱟᱝ, ᱟᱨ ᱪᱟᱞᱟᱜ ᱟᱞᱮ, ᱜᱤᱛᱤᱡ ᱟᱞᱮ, ᱟᱨ ᱜᱟᱯᱟ ᱮᱠᱞᱟ ᱜᱤᱛᱤᱡ ᱠᱚᱜᱼᱟ 10 ᱵᱟᱡᱮ ᱦᱟᱹᱵᱤᱡ᱾ ᱟᱨᱦᱚᱸ ᱫᱚᱥᱟᱨ ᱦᱤᱞᱳᱜ ᱟᱨᱦᱚᱸ ᱜᱟᱯᱟ ᱫᱤᱱ ᱞᱮ ᱦᱤᱡᱩᱜᱼᱟ 7 ᱵᱟᱡᱮ ᱦᱟᱹᱵᱤᱡ, ᱟᱨᱦᱚᱸ ᱚᱱᱠᱟ ᱜᱮᱞᱮ ᱮᱰᱤᱴᱤᱝᱟ ᱟᱹᱰᱤ ᱜᱷᱟᱹᱲᱤᱡ᱾ ᱟᱫᱚ ᱧᱮᱞ ᱫᱟᱲᱮᱭᱟᱜ ᱠᱟᱱᱟ ᱵᱚᱱ, ᱠᱟᱞᱟᱨ ᱞᱮ ᱵᱟᱹᱠᱤ ᱢᱮᱱᱟᱜᱼᱟ, ᱚᱯᱷ ᱪᱟᱵᱟ ᱠᱮᱫᱟᱞᱮ ᱱᱤᱛᱚᱜ ᱫᱚ᱾ ᱟᱨ ᱚᱯᱷ ᱪᱟᱵᱟ ᱦᱩᱭᱱᱟ, ᱟᱨ ᱱᱤᱛᱚᱜ ᱞᱮ ᱪᱟᱞᱟᱜᱼᱟ ᱟᱞᱮ ᱫᱚ᱾ ᱛᱮᱦᱮᱧ ᱫᱚ ᱛᱷᱟᱨᱰ ᱫᱤᱱ, ᱢᱟᱱᱮ ᱛᱮᱥᱟᱨ ᱫᱤᱱ ᱨᱮᱭᱟᱜ ᱵᱷᱤᱰᱤᱭᱳ ᱠᱟᱱᱟ᱾ ᱟᱨ ᱮᱰᱤᱴᱤᱝ ᱵᱟᱝ ᱠᱚᱢᱯᱞᱤᱴ ᱠᱟᱱᱟ, ᱛᱮᱦᱮᱧ ᱦᱟᱹᱵᱤᱡ ᱥᱴᱩᱰᱤᱭᱳ ᱨᱮᱜᱮ ᱢᱮᱱᱟᱜ ᱟᱠᱟᱫ ᱞᱮᱭᱟ, ᱢᱟᱱᱮ ᱥᱴᱩᱰᱤᱭᱳ ᱨᱮᱫᱚ ᱵᱟᱝ, ᱛᱮᱦᱮᱧ ᱟᱨᱦᱚᱸ ᱞᱮ ᱦᱮᱡ ᱟᱠᱟᱱᱟ᱾ ᱟᱨ ᱧᱮᱞ ᱫᱟᱲᱮᱭᱟᱜ ᱠᱟᱱᱟ ᱵᱚᱱ, ᱱᱚᱜᱼᱚᱭ ᱟᱨᱦᱚᱸ ᱮᱰᱤᱴᱤᱝ ᱪᱟᱹᱞᱩ ᱟᱠᱟᱱᱟ ᱛᱮᱦᱮᱧ᱾ ᱟᱨ ᱱᱮ ᱢᱟᱪᱷᱟ ᱜᱮᱞᱮ ᱦᱮᱡ ᱟᱠᱟᱱᱟ᱾ ᱮᱠᱪᱩᱭᱮᱞᱤ ᱮᱰᱤᱴᱤᱝ ᱮᱰᱤᱴᱤᱝ ᱛᱮ ᱟᱹᱰᱤ ᱧᱤᱫᱟᱹ ᱦᱩᱭᱩᱜ ᱠᱟᱱᱟ, ᱟᱨ ᱪᱟᱞᱟᱣ ᱪᱟᱞᱟᱣ ᱛᱮᱜᱮ ᱟᱹᱰᱤ, ᱢᱟᱱᱮ, 1-2 ᱵᱟᱡᱮ ᱞᱮ ᱥᱮᱴᱮᱨ ᱮᱫᱟ ᱚᱲᱟᱜ᱾ ᱦᱟᱭ ᱜᱟᱭᱥ, ᱤᱧ ᱫᱚ ᱩᱱᱟᱹᱜ ᱠᱟᱭ ᱫᱚ ᱵᱟᱹᱧ ᱵᱟᱰᱟᱭᱟ ᱜᱤᱴᱟᱨ ᱫᱚ, ᱮᱱᱦᱚᱸ ᱥᱴᱩᱰᱤᱭᱳ ᱨᱤᱧ ᱧᱟᱢ ᱠᱟᱜ ᱛᱮ ᱛᱮᱦᱮᱧ ᱤᱧ ᱵᱟᱡᱟᱣ ᱯᱟᱲᱟᱣ ᱠᱟᱱᱟ, ᱚᱱᱟᱛᱮᱧ ᱵᱟᱡᱟᱣᱮᱫ ᱠᱟᱱ ᱛᱟᱵᱚᱱᱟ᱾ ᱢᱟ ᱫᱚ ᱟᱸᱡᱚᱢ ᱛᱟᱵᱚᱱ ᱯᱮ ᱤᱱᱠᱟ ᱜᱮ, ᱛᱷᱚᱲᱟ ᱜᱟᱱ ᱥᱮᱨᱮᱧ ᱟᱵᱚᱱᱟ, ᱟᱹᱰᱤ ᱫᱚ ᱵᱟᱹᱧ ᱵᱟᱰᱟᱭᱟ, ᱮᱠᱷᱚᱱ ᱫᱚ ᱜᱤᱴᱟᱨ ᱫᱚ ᱵᱟᱹᱧ ᱵᱟᱰᱟᱭᱟ, ᱠᱷᱟᱹᱞᱤᱧ ᱥᱮᱨᱮᱧᱟ ᱛᱷᱚᱲᱟ ᱛᱷᱚᱲᱟ᱾ ᱵᱟᱹᱧ ᱥᱮᱨᱮᱧᱟ, ᱵᱟᱹᱧ ᱵᱟᱰᱟᱭᱟ᱾ ᱞᱟᱥᱴ ᱥᱤᱱ ᱥᱟᱦᱮ ᱠᱟᱱ ᱛᱟᱞᱮᱭᱟ, ᱮᱰᱤᱴᱤᱝ ᱨᱮ ᱞᱟᱥᱴ ᱥᱤᱱ ᱥᱟᱦᱮ ᱠᱟᱱ ᱛᱟᱞᱮᱭᱟ, ᱵᱚᱠᱚᱲ ᱵᱚᱠᱚᱲ ᱠᱤᱱ ᱯᱩᱨᱟᱹ ᱠᱤᱱ ᱨᱚᱲ ᱠᱟᱱᱟ᱾ ᱮᱠᱪᱩᱭᱮᱞᱤ ᱵᱟᱹᱠᱤᱱ ᱟᱸᱡᱚᱢᱚᱜ ᱠᱟᱱᱟ ᱱᱩᱠᱤᱱ, ᱦᱮᱸ᱾ ᱩᱱᱠᱤᱱ ᱮᱴᱟᱜ ᱠᱤᱱ ᱵᱟᱥᱚᱱ ᱫᱟ᱾ ᱟᱨ ᱮᱠᱪᱩᱭᱮᱞᱤ ᱱᱚᱜᱼᱚᱭ ᱥᱤᱱ ᱛᱷᱚᱲᱟ ᱜᱟᱱ ᱚᱸᱰᱮ ᱤᱭᱟᱹᱜ ᱠᱟᱱᱟ᱾ ᱟᱨ ᱛᱷᱚᱲᱟ ᱞᱟᱥᱴ ᱥᱤᱱ ᱥᱟᱨᱮᱡ ᱠᱟᱱᱟ, ᱱᱚᱜᱼᱚᱭ ᱛᱷᱚᱲᱟ ᱜᱟᱱ ᱞᱟᱥᱴ ᱥᱤᱱ ᱥᱮᱫ ᱪᱟᱞᱟᱣ ᱠᱟᱱᱟ᱾ ᱛᱷᱚᱲᱟ ᱱᱚᱜᱼᱚᱭ ᱯᱩᱨᱟᱹ ᱮᱠᱴᱚᱨ ᱦᱚᱸ ᱤᱭᱟᱹ ᱨᱮ ᱢᱮᱱᱟᱭᱟ᱾ ᱠᱮᱨᱮᱠᱴᱟᱨ ᱜᱮ ᱵᱚᱞᱚ ᱠᱟᱱᱟ᱾ ᱱᱚᱜᱼᱚᱭ ᱮᱰᱤᱴᱤᱝ ᱪᱟᱹᱞᱩ ᱠᱟᱱᱟ, ᱞᱟᱥᱴ ᱥᱤᱱ, ᱛᱷᱚᱲᱟ ᱞᱟᱥᱴ ᱥᱤᱱ ᱥᱟᱨᱮᱡ ᱠᱟᱱᱟ, ᱞᱟᱥᱴ ᱥᱤᱱ ᱪᱟᱵᱟ ᱞᱮᱱᱠᱷᱟᱡ ᱜᱮ ᱢᱟᱱᱮ ᱮᱰᱤᱴᱤᱝ ᱠᱚᱢᱯᱞᱤᱴᱚᱜ ᱠᱟᱱ ᱛᱟᱞᱮᱭᱟ᱾ ᱟᱨ ᱯᱩᱨᱟᱹᱣ ᱞᱮᱱ ᱜᱮ, বহুত শুকাইছিস, তোর কিবা এটা প্ৰব্লেম থাকিব পাৰে। 5-6 দিন মানে এনে এনে কৈছে, খালি একটা দুইটা, একটা দুইটা। ৰ বেটা, আৰু 10-15 দিন পরে কৈ আছো। ᱦᱩᱭᱩᱜ ᱠᱟᱱᱟ, ᱱᱩᱠᱤᱱ ᱟᱹᱰᱤ ᱨᱟᱸᱜᱟᱣ ᱠᱤᱱ ᱨᱚᱲ ᱮᱫᱟ ᱵᱟᱝ, ᱚᱱᱟ ᱠᱷᱟᱹᱛᱤᱨ ᱯᱟᱥᱮᱡ ᱨᱚᱲ ᱯᱨᱚᱵᱞᱮᱢᱚᱜ ᱠᱟᱱ ᱛᱟᱵᱚᱱᱟ ᱤᱧᱟᱹᱜ ᱨᱚᱲ ᱫᱚ᱾ ᱟᱫᱚ ᱢᱟ ᱮᱰᱤᱴᱤᱝ ᱧᱮᱞ ᱵᱟᱲᱟ ᱞᱮᱜᱮ ᱵᱚᱱ᱾ ᱦᱚᱸᱜᱼᱚᱭ ᱛᱚ ᱜᱟᱭᱥ, ᱱᱤᱛᱚᱜ ᱫᱚ ᱵᱷᱤᱰᱤᱭᱳ ᱮᱰᱤᱴᱤᱝ ᱯᱩᱨᱟᱹᱣ ᱟᱠᱟᱱᱟ ᱟᱨ ᱱᱤᱛᱚᱜ ᱫᱚ ᱠᱟᱞᱟᱨᱤᱝ ᱪᱟᱞᱟᱜ ᱠᱟᱱᱟ ᱵᱷᱤᱰᱤᱭᱳ ᱨᱮᱭᱟᱜ, ᱧᱮᱞ ᱫᱟᱲᱮᱭᱟᱜᱼᱟ ᱵᱚᱱ ᱚᱱᱛᱮ ᱨᱮ᱾ ᱱᱤᱛᱚᱜ ᱫᱚ ᱵᱷᱤᱰᱤᱭᱳ ᱨᱮᱭᱟᱜ ᱠᱟᱞᱟᱨ ᱪᱟᱞᱟᱜ ᱠᱟᱱᱟ, ᱠᱟᱞᱟᱨᱤᱝ ᱧᱮᱞ ᱫᱟᱲᱮᱭᱟᱜ ᱠᱟᱱᱟ ᱵᱚᱱ᱾ ᱟᱨ ᱚᱸᱰᱮ ᱠᱤᱵᱳᱨᱰ ᱠᱚ ᱟᱨ ᱚᱱᱛᱮ ᱨᱮ ᱴᱟᱭᱯᱤᱝ ᱫᱟᱭ ᱦᱟᱸᱜ, ᱱᱚᱸᱰᱮ ᱠᱷᱚᱡ ᱠᱟᱞᱟᱨ ᱫᱟᱭ᱾ ᱤᱧ ᱛᱷᱚᱲᱟ ᱥᱟᱭᱤᱰ ᱠᱷᱚᱡ ᱤᱧ ᱧᱮᱞᱮᱫ ᱠᱟᱱ ᱛᱤᱧᱟᱹ, ᱚᱸᱰᱮ ᱠᱷᱚᱡ ᱤᱧ ᱧᱮᱞ ᱮᱫᱟ ᱠᱟᱞᱟᱨ ᱪᱮᱫ ᱞᱮᱠᱟ ᱦᱩᱭᱩᱜ ᱠᱟᱱᱟ ᱥᱮ ᱵᱟᱝ ᱦᱩᱭᱩᱜ ᱠᱟᱱᱟ᱾ ᱚᱱᱟᱛᱮ ᱥᱟᱺᱜᱤᱧ ᱧᱚᱜ ᱨᱮ ᱢᱤᱱᱟᱹᱧᱟ, ᱥᱩᱨ ᱠᱷᱚᱡ ᱫᱚ ᱛᱷᱚᱲᱟ ᱵᱟᱝ ᱧᱮᱞ ᱴᱷᱤᱠᱚᱜ ᱠᱟᱱᱟ, ᱚᱱᱟ ᱠᱷᱟᱹᱛᱤᱨ᱾ এই যে দেখছিস, ওই সিরে কামটা কিবা খুঁজি আছে। চেহারা কি বোহা দিছে। সফটওয়্যার বাহাদুরি এটা কয়, বুঝছো? কিবা বাহাদুরি। ᱚᱠᱟ ᱠᱚᱨᱮ ᱫᱟᱜ ᱟᱹᱜᱩ ᱠᱟᱫᱟ? ইয়া দেখবা দে না। আয়ো, ডন ওকা ডন। আয়ো, কালা না বোগা বে। এটা বাইদেউবিলাকক দিলে না, দিনে দিনে দুখ পোৱাই না। এই, ইহঁতৰ বেল্লা আছে না? না, এতিয়া মৰিছে বোলে ৰাজা। আমি এতিয়া কিবা এটা দেখুৱাইছো না। ᱦᱟᱭ ᱜᱟᱭᱥ, ᱟᱞᱮ ᱟᱨᱦᱚᱸ ᱛᱮᱥᱟᱨ ᱫᱤᱱ ᱠᱷᱚᱱ ᱛᱮᱥᱟᱨ ᱫᱤᱱ ᱨᱮ ᱢᱮᱱᱟᱜ ᱟᱠᱟᱫ ᱞᱮᱭᱟ ᱟᱨ ᱛᱮᱦᱮᱧ ᱮᱰᱤᱴᱤᱝ ᱠᱟᱞᱟᱨ ᱵᱟᱹᱠᱤ ᱥᱟᱨᱮᱡ ᱠᱟᱱᱟ ᱟᱨ ᱦᱚᱸ ᱧᱮᱞ ᱫᱟᱲᱮᱭᱟᱜ ᱠᱟᱱᱟ ᱵᱚᱱ, ᱠᱟᱞᱟᱨᱤᱝ ᱪᱟᱞᱟᱜ ᱠᱟᱱᱟ᱾ ᱛᱮᱦᱮᱧ ᱢᱮᱱᱟᱭᱟ, ᱛᱮᱦᱮᱧ ᱫᱚ ᱥᱚᱸᱜᱮ ᱛᱮ ᱞᱚᱠᱠᱷᱤᱨᱟᱢᱮ ᱥᱮᱴᱮᱨ ᱟᱠᱟᱱᱟ᱾ ᱦᱟᱭ ᱢᱮ᱾ ᱦᱟᱭ, ᱦᱟᱭ᱾ ᱟᱨ ᱱᱩᱭ ᱫᱤᱯᱚᱠ ᱫᱟ ᱢᱮᱱᱟᱭᱟ ᱥᱚᱸᱜᱮ ᱛᱮ᱾ ᱟᱨ ᱟᱞᱮᱭᱟᱜ ᱛᱮᱦᱮᱧ ᱟᱹᱰᱤ ᱜᱟᱱ ᱜᱮ ᱵᱟᱹᱠᱤ ᱥᱟᱨᱮᱡ ᱠᱟᱱ ᱛᱟᱞᱮᱭᱟ, ᱠᱟᱞᱟᱨᱤᱝ ᱪᱟᱞᱟᱜ ᱠᱟᱱᱟ, ᱛᱷᱚᱲᱟ ᱜᱟᱱ ᱰᱤᱥᱴᱟᱵ ᱨᱮ ᱯᱨᱚᱵᱞᱮᱢ ᱦᱩᱭᱩᱜ ᱠᱟᱱᱟ, ᱚᱱᱟ ᱠᱷᱟᱹᱛᱤᱨ ᱛᱷᱚᱲᱟ ᱞᱮᱴ ᱧᱚᱜ ᱦᱩᱭᱩᱜ ᱠᱟᱱᱟ᱾ ᱟᱨ ᱟᱹᱰᱤ ᱩᱥᱟᱹᱨᱟ ᱜᱮ ᱦᱟᱸᱜ ᱵᱷᱤᱰᱤᱭᱳ ᱯᱮ ᱧᱟᱢ ᱛᱟᱵᱚᱱᱟ, ᱧᱮᱞ ᱫᱟᱲᱮᱭᱟᱜ ᱠᱟᱱᱟ ᱵᱚᱱ ᱦᱚᱸ ᱚᱸᱰᱮ ᱯᱩᱨᱟᱹ ᱠᱟᱞᱟᱨᱤᱝ ᱪᱟᱞᱟᱜ ᱠᱟᱱᱟ ᱵᱷᱤᱰᱤᱭᱳ ᱨᱮᱭᱟᱜ, ᱟᱨ ᱱᱩᱭ ᱵᱷᱤᱲᱟᱹᱣ ᱠᱟᱱ ᱛᱟᱞᱮᱭᱟᱭ ᱨᱟᱡᱟ ᱫᱟ᱾ ᱦᱚᱸᱜᱼᱚᱭ ᱜᱟᱭᱥ, ᱠᱟᱞᱟᱨ ᱠᱟᱞᱟᱨ ᱛᱮ ᱵᱷᱤᱰᱤᱭᱳ ᱠᱟᱞᱟᱨ ᱠᱟᱞᱟᱨ ᱛᱮ Colour correction. Colour ᱪᱮᱫ ᱞᱮᱠᱟ ᱠᱚ ᱢᱮᱱᱟ? ᱵᱟᱹᱧ ᱯᱩᱥᱴᱟᱹᱣ ᱧᱚᱜ ᱮᱫ ᱠᱟᱱᱟ ᱤᱧ ᱫᱚ᱾ ᱟᱨ ᱮᱱᱦᱚᱸ ᱠᱟᱞᱟᱨ ᱫᱟᱞᱤᱧ ᱵᱷᱤᱰᱤᱭᱳ᱾ ᱛᱚ ᱠᱟᱞᱟᱨ ᱛᱮ ᱤᱧ ᱦᱚᱸ ᱚᱱᱠᱟᱧ ᱫᱩᱲᱩᱵ ᱩᱛᱟᱹᱨ ᱟᱠᱟᱱᱟ, ᱪᱚᱴ ᱟᱨ ᱯᱷᱮᱰ᱾ ᱱᱚᱜᱼᱚᱭ ᱧᱮᱞ ᱫᱟᱲᱮᱭᱟᱜ ᱠᱟᱱ ᱜᱮᱭᱟ ᱯᱮ ᱤᱧᱟᱹᱜ ᱪᱮᱫ ᱦᱟᱞᱟᱛ ᱦᱩᱭ ᱟᱠᱟᱱ ᱛᱤᱧᱟᱹ᱾ ᱦᱳᱭ ᱛᱚ ᱜᱟᱭᱥ, ᱟᱞᱮ ᱫᱩᱲᱩᱵ ᱫᱩᱲᱩᱵ ᱛᱮ, ᱫᱩᱲᱩᱵ ᱫᱩᱲᱩᱵ ᱛᱮ ᱥᱟᱱᱟᱢ ᱫᱷᱟᱲᱟ ᱠᱚ ᱦᱟᱹᱥᱩ ᱪᱟᱵᱟ ᱠᱮᱫ ᱞᱮᱭᱟ᱾ ᱟᱨ ᱠᱤᱪᱷᱩ ᱜᱟᱱ ᱠᱟᱹᱢᱤ ᱠᱚ ᱛᱟᱦᱮᱸ ᱠᱟᱱᱟ, ᱚᱱᱟ ᱠᱚ ᱪᱟᱵᱟᱭᱮᱱᱟ᱾ ᱟᱫᱚ ᱮᱰᱤᱴᱤᱝ ᱪᱟᱵᱟᱭᱮᱱᱟ ᱛᱮᱦᱮᱧ᱾ ᱟᱨ ᱧᱮᱞ ᱫᱟᱲᱮᱭᱟᱜ ᱠᱟᱱᱟ ᱵᱚᱱ, ᱴᱟᱭᱤᱢ ᱠᱚ ᱟᱹᱰᱤ ᱜᱟᱱ ᱜᱮ ᱦᱩᱭ ᱡᱟᱣᱨᱟ ᱟᱠᱟᱱᱟ᱾ ᱛᱤᱱᱟᱹᱜ ᱵᱟᱝ ᱴᱟᱭᱤᱢ ᱦᱩᱭ ᱟᱠᱟᱱᱟ, ᱚᱸᱰᱮ ᱩᱫᱩᱜᱚᱜᱼᱟ ᱴᱟᱭᱤᱢ᱾ ᱱᱚᱜᱼᱚᱭ ᱧᱮᱞ ᱫᱟᱲᱮᱭᱟᱜ ᱠᱟᱱᱟ ᱵᱚᱱ, 11ᱴᱟ ᱛᱤᱱᱟᱹᱜ 21 ᱦᱩᱭ ᱟᱠᱟᱱᱟ᱾ ᱟᱨ ᱱᱚᱜᱼᱚᱭ ᱧᱮᱞ ᱢᱮ, ᱥᱟᱱᱟᱢ ᱠᱚᱜᱮ ᱫᱩᱲᱩᱵ ᱫᱩᱲᱩᱵ ᱛᱮ ᱛᱷᱟᱠᱟ ᱪᱟᱵᱟᱭᱮᱱᱟᱞᱮ, ᱯᱷᱳᱱ ᱠᱚᱞᱮ ᱤᱭᱩᱡᱽ ᱵᱟᱲᱟᱭᱮᱫᱟ᱾ ᱟᱨ ᱵᱷᱤᱰᱤᱭᱳ ᱧᱮᱞ ᱦᱚᱪᱚ ᱫᱟᱲᱮᱭᱟᱵᱚᱱᱟ᱾ ᱟᱨ ᱚᱸᱰᱮ ᱧᱮᱞ ᱫᱟᱲᱮᱭᱟᱜ ᱠᱟᱱᱟ ᱵᱚᱱ, ᱱᱤᱛᱚᱜ ᱫᱚ ᱵᱷᱤᱰᱤᱭᱳ ᱠᱚᱢᱯᱞᱤᱴ ᱠᱟᱱᱟ, ᱱᱤᱛᱚᱜ ᱮᱠᱥᱯᱳᱨᱴ ᱦᱩᱭᱩᱜ ᱠᱟᱱᱟ, ᱥᱮᱵᱷ ᱦᱩᱭᱩᱜ ᱠᱟᱱᱟ᱾ ᱛᱚ ᱚᱱᱟ ᱥᱮᱵᱷ ᱠᱚᱢᱯᱞᱤᱴ ᱞᱮᱱᱠᱷᱟᱡ ᱫᱚ ᱟᱞᱮᱭᱟᱜ ᱵᱷᱤᱰᱤᱭᱳ ᱫᱚ ᱠᱚᱢᱯᱞᱤᱴ ᱮᱱᱟ᱾ ᱟᱨ ᱟᱹᱰᱤ ᱫᱚ ᱱᱚᱝᱠᱟ ᱥᱴᱩᱰᱤᱭᱳ ᱨᱮ ᱠᱚᱥᱴᱚᱜ ᱵᱟᱝ ᱞᱟᱜᱟᱣ ᱞᱮᱭᱟ᱾ ᱛᱮᱦᱮᱧ ᱯᱮ ᱫᱟᱨᱟᱭ ᱛᱮᱫᱚ ᱟᱯᱮ ᱛᱮᱦᱮᱧ ᱪᱟᱵᱟᱜ ᱠᱟᱱ ᱛᱟᱞᱮᱭᱟ ᱮᱰᱤᱴᱤᱝ᱾ ᱟᱨ ᱡᱩᱫᱤ ᱟᱹᱰᱤᱜᱟᱱ ᱵᱟᱝ ᱞᱟᱹᱭ ᱠᱟᱛᱮ ᱵᱷᱤᱰᱤᱭᱳ ᱱᱚᱰᱮ ᱜᱤᱧ ᱮᱱᱰ ᱛᱟᱵᱚᱱᱟ᱾ ᱡᱩᱫᱤ ᱵᱷᱤᱰᱤᱭᱳ ᱵᱚᱱ ᱠᱩᱥᱤᱭᱟᱜ ᱠᱟᱱ ᱠᱷᱟᱡ ᱫᱚ ᱞᱟᱭᱤᱠ ᱛᱟᱵᱚᱱ ᱯᱮ, ᱥᱮᱭᱟᱨ ᱛᱟᱵᱚᱱ ᱯᱮ ᱟᱨ ᱠᱚᱢᱮᱱᱴ ᱠᱟᱛᱮ ᱯᱮ ᱠᱩᱞᱤ ᱫᱟᱲᱮᱭᱟᱹᱧᱟ᱾ ᱟᱨ ᱱᱤᱛ ᱦᱟᱹᱵᱤᱡ ᱛᱮ ᱡᱩᱫᱤ ᱜᱳᱵᱤᱱ ᱢᱩᱨᱢᱩ ᱪᱮᱱᱮᱞ ᱡᱩᱫᱤ ᱵᱟᱯᱮ ᱥᱟᱵᱥᱠᱨᱟᱭᱤᱵ ᱠᱟᱜᱼᱟ ᱛᱚ ᱥᱟᱵᱥᱠᱨᱟᱭᱤᱵ ᱛᱟᱵᱚᱱ ᱯᱮ᱾ ᱟᱨ ᱱᱚᱝᱠᱟ ᱜᱮ ᱵᱮᱥ ᱵᱮᱥ ᱵᱷᱤᱰᱤᱭᱳ ᱟᱹᱜᱩ ᱠᱟᱛᱮ ᱤᱧ ᱦᱤᱡᱩᱜᱼᱟ ᱱᱮᱠᱥᱴ ᱵᱟᱨ ᱨᱮ᱾ ᱠᱟᱹᱴᱤᱡ ᱠᱟᱹᱴᱤᱡ ᱮᱞᱵᱟᱢ ᱠᱚ ᱦᱤᱡᱩᱜ ᱠᱟᱱ ᱛᱤᱧ ᱜᱮᱭᱟ, ᱥᱚᱨᱴ ᱮᱞᱵᱟᱢ ᱠᱚ, ᱛᱚ ᱟᱯᱮ ᱯᱮ ᱧᱮᱞ ᱫᱟᱲᱮᱭᱟᱜᱼᱟ᱾ ᱰᱤᱥᱠᱨᱤᱯᱥᱚᱱ ᱨᱮ ᱥᱮᱱ ᱠᱟᱛᱮ ᱟᱭᱢᱟ ᱞᱮᱠᱟᱱ ᱵᱷᱤᱰᱤᱭᱳ ᱢᱮᱱᱟᱜ ᱛᱤᱧᱟᱹ᱾ ᱟᱨ ᱢᱟ ᱛᱮᱦᱮᱧ ᱞᱟᱹᱜᱤᱫ ᱤᱱᱠᱟ ᱜᱮ, ᱵᱟᱭ ᱵᱟᱭ᱾